ᱢᱤᱫᱴᱟᱝ ᱟᱹᱰᱤ ᱥᱮᱬᱟ ᱨᱟᱡᱽᱡᱚ ᱨᱮ ᱢᱤᱫᱴᱟᱝ ᱦᱩᱰᱤᱧ ᱦᱩᱰᱤᱧ ᱟᱹᱛᱩ ᱛᱟᱦᱮᱸᱭᱟ ᱟᱨ ᱚᱱᱟ ᱟᱹᱛᱩ ᱨᱮᱫᱚ ᱵᱟᱦᱟ ᱧᱩᱛᱩᱢᱟᱱᱤᱡ ᱢᱤᱫᱴᱟᱝ ᱟᱹᱰᱤ ᱪᱮᱦᱨᱟ ᱠᱩᱲᱤ ᱜᱤᱫᱽᱨᱟᱹᱭ ᱛᱟᱦᱮᱸ ᱠᱟᱱᱟᱭ᱾ ᱩᱱᱤ ᱧᱮᱞ ᱡᱚᱝ ᱡᱟᱦᱟᱸ ᱛᱤᱱᱟᱹᱜ ᱪᱮᱦᱨᱟ ᱛᱟᱦᱮᱸᱱ, ᱩᱱᱟᱹᱜ ᱜᱮ ᱫᱚᱭᱟᱞᱩ ᱦᱚᱸᱭ ᱛᱟᱦᱮᱸ ᱠᱟᱱᱟᱭ᱾ ᱩᱱᱤ ᱜᱮᱰᱮ ᱠᱚ ᱥᱟᱶ ᱠᱷᱮᱞ ᱟᱹᱰᱤ ᱱᱟᱯᱟᱭᱮ ᱵᱩᱡᱷᱟᱹᱣ ᱛᱟᱦᱮᱸᱱ᱾ ᱟᱨ ᱟᱡ ᱵᱟᱵᱟ ᱫᱚ ᱨᱟᱡᱟᱭᱤᱡ ᱡᱚᱴᱟᱣ ᱛᱟᱦᱮᱸ ᱠᱟᱱᱟᱭ, ᱚᱱᱟ ᱪᱤᱠᱟᱹ ᱨᱟᱡᱟ ᱟᱡᱤᱡ ᱦᱚᱯᱚᱱᱟᱜ ᱵᱟᱯᱞᱟ ᱵᱟᱦᱟ ᱥᱟᱶ ᱮ ᱴᱷᱤᱠ ᱞᱮᱫᱼᱟᱭ᱾ ᱢᱮᱱᱠᱷᱟᱱ ᱦᱩᱯᱴᱟᱹ ᱜᱮ ᱵᱟᱦᱟ ᱟᱡ ᱵᱟᱵᱟᱭ ᱵᱚᱸᱜᱟ ᱛᱟᱞᱟᱭᱮᱱᱟᱭ᱾ ᱟᱡ ᱵᱟᱵᱟ ᱵᱚᱸᱜᱟ ᱛᱟᱞᱟ ᱯᱚᱨᱮ ᱟᱡ ᱟᱭᱳ ᱵᱟᱦᱟᱭ ᱢᱮᱛᱟ ᱫᱮᱭᱟ, ᱵᱤᱴᱤ, ᱟᱢ ᱨᱟᱡᱽᱢᱚᱦᱚᱞ ᱪᱟᱞᱟᱜ ᱠᱟᱛᱷᱟ, ᱨᱟᱡᱟᱭ ᱦᱚᱦᱚ ᱟᱠᱟᱫ ᱟᱢᱟᱜ ᱵᱟᱯᱞᱟ ᱞᱟᱹᱜᱤᱫ᱾ ᱴᱷᱤᱠ ᱜᱮᱭᱟ ᱟᱭᱳ, ᱛᱚᱵᱮ ᱥᱮᱱᱚᱜ ᱟᱹᱧ᱾ ᱦᱚᱨ ᱟᱹᱰᱤ ᱡᱤᱞᱤᱧ ᱜᱮ ᱛᱟᱦᱮᱱ, ᱚᱱᱟ ᱠᱷᱟᱹᱛᱤᱨ ᱵᱟᱦᱟ ᱟᱡ ᱟᱭᱳ ᱵᱟᱦᱟ ᱥᱟᱶ ᱢᱤᱫᱴᱟᱝ ᱫᱟᱥᱤ ᱵᱷᱮᱡᱟ ᱠᱮᱫᱮᱭᱟᱭ᱾ ᱩᱱᱤ ᱫᱟᱥᱤᱭᱟᱜ ᱧᱩᱛᱩᱢ ᱫᱚ ᱨᱤᱱᱴᱤ ᱛᱟᱦᱮᱸ ᱠᱟᱱᱟ᱾ ᱩᱱᱤ ᱨᱤᱱᱴᱤ ᱫᱚ ᱥᱚᱠᱛᱚ ᱜᱮ ᱮᱲᱮ ᱨᱚᱲ ᱛᱟᱦᱮᱱ ᱟᱨ ᱥᱚᱠᱛᱚ ᱦᱤᱝᱥᱟᱹ ᱛᱟᱦᱮᱱ᱾ ᱩᱱᱠᱤᱱ ᱵᱟᱱᱟ ᱦᱚᱲ ᱟᱹᱠᱤᱱ ᱟᱹᱠᱤᱱ ᱨᱮᱱ ᱜᱷᱚᱲᱟ ᱫᱮᱡ ᱟᱛᱮ ᱨᱟᱡᱟ ᱚᱲᱟᱜ ᱠᱤᱱ ᱩᱰᱩᱠ ᱮᱱᱟ᱾ ᱟᱫᱷᱟ ᱦᱚᱨ ᱪᱟᱞᱟᱣ ᱯᱚᱨᱮ ᱵᱟᱦᱟ ᱟᱹᱰᱤ ᱡᱳᱨ ᱫᱟᱜ ᱛᱮᱛᱟᱝ ᱠᱮᱫᱮᱭᱟ᱾ ᱟᱸᱡᱚᱢ ᱢᱮᱥᱮ ᱨᱤᱱᱴᱤ, ᱠᱟᱹᱴᱤᱡ ᱪᱩᱞᱩᱝ ᱫᱟᱜ ᱟᱹᱜᱩᱣᱟᱹᱧ ᱢᱮᱥᱮ᱾ ᱦᱟᱭ, ᱤᱧᱟᱹᱜ ᱡᱟᱸᱜᱟ! ᱪᱤᱠᱟᱹᱭᱮᱱᱟ ᱨᱤᱱᱴᱤ? ᱪᱮᱫᱟᱜ ᱮᱢ ᱨᱟᱜᱮᱜᱼᱟ? ᱵᱩᱡᱷᱟᱹᱜ ᱠᱟᱱᱟ ᱤᱧᱟᱹᱜ ᱡᱟᱸᱜᱟ ᱨᱮ ᱢᱚᱪᱚᱠ ᱟᱠᱟᱱᱟ᱾ ᱤᱠᱟᱹ ᱠᱟᱹᱧᱟᱹ ᱵᱤᱱ, ᱤᱧ ᱟᱹᱵᱤᱱ ᱞᱟᱹᱜᱤᱫ ᱫᱟᱜ ᱵᱟᱹᱧ ᱟᱹᱜᱩ ᱫᱟᱲᱮᱭᱟᱜᱼᱟ᱾ ᱟᱨᱮ ᱟᱨᱮ ᱨᱤᱱᱴᱤ, ᱟᱞᱚᱢ ᱨᱟᱜᱟ᱾ ᱤᱧ ᱱᱤᱡᱮᱛᱮ ᱪᱟᱞᱟᱣ ᱠᱟᱛᱮ ᱱᱟᱹᱭ ᱠᱷᱚᱱᱟᱜ ᱫᱟᱜ ᱤᱧ ᱧᱩ ᱟᱹᱜᱩᱭᱟ᱾ ᱟᱢ ᱱᱚᱰᱮ ᱡᱤᱨᱟᱹᱣ ᱦᱟᱛᱟᱲᱚᱜ ᱢᱮ᱾ ᱤᱱᱟᱹ ᱯᱚᱨᱮ ᱵᱟᱦᱟ ᱫᱚ ᱟᱬᱜᱚ ᱟᱛᱮ ᱫᱟᱜ ᱧᱩ ᱞᱟᱹᱜᱤᱫ ᱛᱮ ᱱᱟᱹᱭ ᱛᱮ ᱪᱟᱞᱟᱣ ᱮᱱᱟᱭ᱾ ᱡᱟᱦᱟᱸ ᱞᱮᱠᱟ ᱟᱡ ᱫᱟᱜ ᱧᱩ ᱞᱟᱹᱜᱤᱫ ᱮ ᱫᱩᱲᱩᱵ ᱟᱠᱟᱱᱟᱭ, ᱚᱱᱠᱟ ᱜᱮ ᱨᱤᱱᱴᱤ ᱯᱟᱹᱪᱷᱞᱟᱹ ᱥᱮᱱ ᱠᱷᱚᱱᱟᱜ ᱮ ᱴᱷᱮᱞᱟᱣ ᱜᱚᱫ ᱠᱟᱫᱮᱭᱟ᱾ ᱨᱤᱱᱴᱤ, ᱨᱤᱱᱴᱤ, ᱤᱧ ᱨᱟᱠᱟᱵᱤᱧ ᱢᱮ ᱯᱞᱤᱡ, ᱫᱟᱜ ᱠᱷᱚᱱ ᱯᱟᱭᱨᱟᱜ ᱵᱟᱹᱧ ᱵᱟᱲᱟᱭᱟ, ᱨᱟᱠᱟᱵᱤᱧ ᱢᱮ᱾ ᱦᱮᱸ, ᱤᱧ ᱵᱟᱲᱟᱭ ᱜᱤᱭᱟᱹᱧ ᱟᱢ ᱯᱟᱭᱨᱟᱜ ᱵᱟᱢ ᱵᱟᱲᱟᱭᱟ, ᱚᱱᱟ ᱠᱷᱟᱹᱛᱤᱨ ᱜᱮᱛᱚᱧ ᱴᱷᱮᱞᱟᱣ ᱟᱠᱟᱫ ᱢᱮᱭᱟ᱾ ᱱᱤᱛᱚᱜ ᱤᱧ ᱵᱟᱦᱟ ᱵᱮᱱᱟᱣ ᱛᱮ ᱨᱟᱡᱟ ᱴᱷᱮᱱᱤᱧ ᱪᱟᱞᱟᱜᱼᱟ ᱟᱨ ᱟᱡᱤᱡ ᱦᱚᱯᱚᱱ ᱥᱟᱶ ᱤᱧ ᱵᱟᱯᱞᱟᱜᱼᱟ᱾ ᱦᱮᱸ, ᱛᱤᱱᱟᱹᱜ ᱱᱟᱯᱟᱭᱟ ᱱᱚᱣᱟ ᱢᱟ᱾ ᱱᱤᱛᱚᱜ ᱫᱚ ᱱᱚᱣᱟ ᱤᱧᱤᱧ ᱦᱚᱨᱚᱜᱟ᱾ ᱤᱱᱟᱹ ᱯᱚᱨᱮ ᱨᱤᱱᱴᱤ ᱫᱚ ᱵᱟᱦᱟᱣᱟᱜ ᱫᱚᱛᱚ ᱦᱚᱨᱚᱜ ᱟᱛᱮ ᱟᱡᱤᱡ ᱜᱷᱚᱲᱟ ᱤᱫᱤᱭᱟᱛᱮ ᱢᱟᱲᱟᱝ ᱛᱮᱭ ᱪᱟᱞᱟᱣ ᱮᱱᱟᱭ᱾ ᱟᱨ ᱵᱟᱦᱟ ᱦᱚᱸ ᱫᱟᱜ ᱨᱮ ᱟᱹᱛᱩ ᱟᱹᱛᱩ ᱛᱮ ᱚᱱᱟ ᱨᱟᱡᱽᱡᱚ ᱨᱮᱜᱮ ᱥᱮᱱ ᱟᱛᱮ ᱥᱮᱴᱮᱨ ᱮᱱᱟᱭ᱾ ᱚᱸᱰᱮ ᱠᱤᱪᱷᱤ ᱦᱟᱹᱠᱩ ᱥᱟᱵ ᱦᱚᱲ ᱩᱱᱤ ᱠᱚ ᱚᱣᱟᱨ ᱨᱟᱠᱟᱵ ᱠᱮᱫᱮᱭᱟ᱾ ᱩᱱᱠᱩ ᱦᱟᱹᱠᱩ ᱥᱟᱵ ᱠᱚ ᱡᱚᱠᱷᱚᱱ ᱵᱟᱦᱟ ᱠᱚ ᱚᱣᱟᱨ ᱠᱮᱫᱮᱭᱟ, ᱩᱱᱟᱹᱜ ᱥᱚᱢᱚᱭ ᱫᱚ ᱵᱟᱦᱟ ᱫᱚ ᱯᱩᱨᱟᱹ ᱵᱮᱦᱚᱥ ᱮ ᱛᱟᱦᱮᱸ ᱠᱟᱱᱟᱭ᱾ ᱟᱡᱟᱜ ᱡᱚᱠᱷᱚᱱ ᱦᱳᱥ ᱦᱮᱡ ᱮᱱᱟ, ᱩᱱᱟᱹᱜ ᱥᱚᱢᱚᱭ ᱫᱚ ᱩᱱᱤ ᱟᱡᱟᱜ ᱧᱩᱛᱩᱢ ᱦᱚᱸ ᱧᱩᱛᱩᱢᱮ ᱦᱤᱲᱤᱧ ᱩᱛᱟᱹᱨ ᱞᱮᱫ ᱛᱟᱦᱮᱸᱫ᱾ ᱱᱚᱝᱠᱟ ᱜᱮ ᱟᱡᱟᱜ ᱪᱮᱫ ᱦᱚᱸ ᱩᱭᱦᱟᱹᱨ ᱜᱮ ᱵᱟᱭ ᱛᱟᱦᱮᱸ ᱠᱟᱱᱟᱭ᱾ ᱴᱷᱤᱠ ᱤᱱᱟᱹ ᱥᱚᱢᱚᱭ ᱜᱮ ᱚᱸᱰᱮ ᱨᱤᱱᱴᱤ ᱥᱮᱴᱮᱨ ᱮᱱᱟᱭ᱾ ᱨᱤᱱᱴᱤ ᱚᱸᱰᱮ ᱵᱟᱦᱟ ᱧᱮᱞ ᱠᱟᱛᱮ ᱯᱩᱨᱟᱹ ᱪᱚᱢᱠᱟᱣ ᱩᱛᱟᱹᱨ ᱮᱱᱟᱭ᱾ ᱦᱮᱸ? ᱢᱮᱱᱠᱷᱟᱱ ᱩᱱᱤ ᱡᱚᱠᱷᱚᱱᱮ ᱵᱟᱲᱟᱭ ᱠᱮᱜᱼᱟᱭ ᱵᱟᱦᱟ ᱟᱨ ᱪᱮᱫ ᱦᱚᱸ ᱵᱟᱭ ᱩᱭᱦᱟᱹᱨ ᱫᱟᱲᱮᱭᱟᱜ ᱠᱟᱱᱟ, ᱩᱱ ᱥᱚᱢᱚᱭ ᱟᱹᱰᱤ ᱡᱳᱨᱮ ᱠᱩᱥᱤᱭᱮᱱᱟᱭ᱾ ᱟᱨᱮ, ᱱᱩᱭ ᱢᱟ ᱤᱧᱤᱡ ᱪᱟᱠᱚᱨᱟᱱᱤ ᱨᱤᱱᱴᱤ ᱠᱟᱱᱟᱭ᱾ ᱱᱩᱭ ᱢᱟ ᱤᱧᱟᱹᱜ ᱞᱩᱜᱽᱲᱤ ᱠᱚ ᱟᱨ ᱜᱟᱦᱱᱟ ᱠᱚ ᱤᱫᱤᱭᱟᱛᱮ ᱧᱩᱨᱩᱜ ᱠᱟᱱ ᱛᱟᱦᱮᱱᱟ᱾ ᱩᱱ ᱥᱚᱢᱚᱭ ᱜᱮ ᱱᱟᱹᱭ ᱨᱮ ᱞᱮᱸᱡᱮᱫ ᱮᱱ ᱛᱮ ᱱᱩᱭ ᱢᱟ ᱱᱟᱹᱭ ᱫᱟᱜ ᱨᱮ ᱧᱩᱨ ᱮᱱᱟᱭ᱾ ᱱᱩᱭ ᱢᱟ ᱡᱮᱞ ᱨᱮ ᱛᱟᱦᱮᱱ ᱫᱚᱨᱠᱟᱨ᱾ ᱟᱨ ᱩᱱᱠᱩ ᱦᱟᱹᱠᱩ ᱥᱟᱥᱟᱵ ᱠᱚᱫᱚ ᱩᱱᱠᱤᱱ ᱵᱟᱱᱟ ᱦᱚᱲ ᱤᱫᱤᱭᱟᱛᱮ ᱨᱟᱡᱟ ᱴᱷᱮᱱ ᱠᱚ ᱪᱟᱞᱟᱣ ᱮᱱᱟ ᱟᱨ ᱡᱷᱚᱛᱚ ᱠᱟᱛᱷᱟ ᱠᱚ ᱞᱟᱹᱭ ᱠᱮᱜᱼᱟ᱾ ᱨᱟᱡᱟ ᱫᱚ ᱨᱤᱱᱴᱤ ᱵᱟᱦᱟ ᱵᱷᱟᱹᱵᱤ ᱟᱛᱮ ᱥᱚᱱᱟ ᱢᱟᱞᱟ ᱮᱢ ᱟᱛᱮ ᱥᱟᱹᱜᱩᱱ ᱫᱟᱨᱟᱢ ᱠᱮᱫᱮᱭᱟᱭ ᱟᱨ ᱨᱟᱡᱽᱢᱚᱦᱚᱞ ᱨᱮ ᱛᱟᱦᱮᱱ ᱞᱟᱹᱜᱤᱫ ᱮ ᱢᱮᱛᱟ ᱫᱮᱭᱟ᱾ ᱟᱨ ᱵᱟᱦᱟ ᱠᱷᱟᱱ ᱫᱚ ᱠᱩᱢᱵᱽᱲᱩ ᱵᱷᱟᱹᱵᱤ ᱟᱛᱮ ᱜᱮᱰᱮ ᱦᱚᱨᱚ ᱨᱮᱱᱟᱜ ᱫᱟᱭᱤᱛᱛᱚ ᱮᱢᱟ ᱫᱮᱭᱟᱭ ᱟᱨ ᱜᱮᱰᱮ ᱠᱚ ᱧᱮᱞ ᱞᱟᱹᱜᱤᱫ ᱮ ᱢᱮᱛᱟ ᱫᱮᱭᱟᱭ᱾ ᱟᱫᱚ ᱵᱟᱦᱟ ᱫᱚ ᱩᱱᱠᱩ ᱜᱮᱰᱮ ᱠᱚ ᱥᱟᱶ ᱛᱟᱦᱮᱸ ᱮᱦᱚᱵ ᱠᱮᱜᱼᱟᱭ᱾ ᱩᱱᱠᱩ ᱜᱮᱰᱮ ᱠᱚ ᱟᱹᱰᱤ ᱡᱚᱛᱚᱱ ᱛᱮ ᱫᱚᱦᱚ ᱠᱮᱫ ᱠᱚᱣᱟᱭ ᱟᱨ ᱫᱤᱱᱟᱹᱢ ᱦᱤᱞᱳᱜ ᱱᱟᱹᱭ ᱫᱷᱟᱨᱮ ᱫᱷᱟᱨᱮ ᱛᱮ ᱫᱟᱬᱟᱱᱮ ᱤᱫᱤ ᱠᱚᱣᱟᱭ᱾ ᱟᱨ ᱡᱟᱦᱟᱸ ᱛᱤᱥᱚᱜ ᱜᱮ ᱜᱮᱰᱮ ᱫᱟᱬᱟᱱᱮ ᱤᱫᱤ ᱠᱚᱣᱟᱭ, ᱩᱱᱠᱩ ᱜᱮᱰᱮ ᱞᱟᱭᱤᱱ ᱞᱟᱭᱤᱱ ᱟᱹᱰᱤ ᱪᱮᱦᱨᱟ ᱠᱚ ᱛᱟᱲᱟᱢ ᱠᱟᱜᱼᱟ᱾ ᱟᱨ ᱫᱤᱱ ᱜᱮ ᱩᱱᱠᱩ ᱜᱮᱰᱮ ᱫᱟᱬᱟᱱ ᱥᱚᱢᱚᱭ ᱫᱤᱱ ᱜᱮ ᱵᱟᱦᱟ ᱫᱚᱭ ᱥᱮᱨᱮᱧ ᱟᱠᱚᱣᱟ᱾ ᱮᱲᱮ ᱞᱟᱹᱭ ᱵᱟᱝ ᱵᱩᱜᱤᱭᱟ, ᱮᱲᱮ ᱟᱞᱚᱯᱮ ᱞᱟᱹᱭᱟ, ᱮᱲᱮ ᱞᱟᱹᱭ ᱞᱮᱠᱷᱟᱱ ᱫᱚ ᱦᱚᱲ ᱠᱚ ᱵᱟᱹᱜᱤ ᱜᱮᱭᱟ᱾ ᱩᱱᱠᱩ ᱜᱮᱰᱮ ᱦᱚᱯᱚᱱ ᱥᱮ ᱵᱟᱦᱟᱜ ᱥᱮᱨᱮᱧ ᱟᱸᱡᱚᱢ ᱟᱹᱰᱤ ᱨᱟᱹᱥᱠᱟᱹ ᱠᱚ ᱵᱩᱡᱷᱟᱹᱣᱟ ᱟᱨ ᱟᱡ ᱛᱟᱭᱚᱢ ᱛᱟᱭᱚᱢ ᱛᱮ ᱟᱹᱰᱤ ᱪᱮᱦᱨᱟ ᱱᱩᱝᱜᱩᱨ ᱱᱩᱝᱜᱩᱨ ᱠᱚ ᱛᱟᱲᱟᱢ ᱵᱟᱲᱟᱭᱟ᱾ ᱵᱟᱦᱟᱣᱟᱜ ᱟᱪᱟᱨ ᱵᱮᱵᱷᱟᱨ ᱜᱩᱱ ᱠᱚ ᱧᱮᱞ ᱟᱛᱮ ᱚᱱᱟ ᱨᱟᱡᱽᱡᱚ ᱨᱮᱱ ᱦᱚᱲ ᱠᱤᱪᱷᱩ ᱫᱤᱱ ᱵᱷᱤᱛᱤᱨ ᱨᱮᱜᱮ ᱟᱹᱰᱤ ᱡᱳᱨ ᱠᱚ ᱠᱩᱥᱤᱭᱟᱫᱮᱭᱟ ᱵᱟᱦᱟ᱾ ᱚᱱᱟ ᱥᱟᱶᱛᱮ ᱨᱟᱡᱟᱣᱟᱜ ᱱᱚᱡᱚᱨ ᱨᱮᱦᱚᱸ ᱵᱟᱦᱟᱣᱟᱜ ᱵᱮᱥ ᱜᱩᱱ ᱠᱚ ᱧᱩᱨ ᱮᱱᱟ᱾ ᱨᱟᱡᱟ ᱢᱚᱱᱮ ᱢᱚᱱᱮᱛᱮ ᱵᱷᱟᱹᱵᱤᱭᱮᱱᱟᱭ, "ᱱᱩᱱᱟᱹᱜ ᱱᱟᱯᱟᱭ ᱠᱩᱲᱤ ᱜᱤᱫᱽᱨᱟᱹ ᱪᱮᱫ ᱥᱟᱹᱨᱤ ᱛᱮᱜᱮ ᱠᱩᱢᱵᱽᱲᱩ ᱟᱠᱟᱫᱼᱟᱭ? ᱟᱪᱪᱷᱟ, ᱴᱷᱤᱠ ᱜᱮᱭᱟ, ᱯᱚᱨᱤᱠᱠᱷᱟ ᱧᱚᱜ ᱦᱩᱭᱩᱜᱼᱟ᱾" ᱚᱱᱟ ᱵᱷᱟᱹᱵᱤᱭᱟᱛᱮ ᱨᱟᱡᱟ ᱵᱟᱦᱟ ᱥᱟᱶ ᱛᱟᱦᱮᱱᱟᱭ ᱩᱱᱤ ᱡᱚᱱ, ᱩᱱᱤ ᱠᱚᱲᱟ ᱜᱤᱫᱽᱨᱟᱹᱭ ᱦᱚᱦᱚ ᱟᱫᱮᱭᱟ ᱟᱨ ᱢᱤᱫᱴᱟᱝ ᱥᱚᱱᱟ ᱨᱮᱱᱟᱜ ᱚᱸᱰᱟᱭ ᱮᱢᱟ ᱦᱟᱫᱮᱛᱮ ᱢᱮᱛᱟ ᱫᱮᱭᱟ, "ᱱᱚᱣᱟ ᱫᱚ ᱜᱮᱰᱮ ᱵᱚᱨᱥᱮ ᱨᱮ ᱫᱚᱦᱚ ᱠᱟᱜ ᱢᱮ᱾" ᱡᱚᱱ ᱚᱸᱰᱮ ᱠᱷᱚᱱᱟᱜ ᱮ ᱵᱷᱮᱡᱟ ᱠᱮᱫᱮ ᱛᱮ ᱨᱟᱡᱟ ᱫᱚ ᱨᱤᱱᱴᱤ ᱦᱚᱦᱚ ᱟᱫᱮᱭᱟᱭ ᱟᱡ ᱴᱷᱮᱱ ᱟᱨᱮ ᱢᱮᱛᱟ ᱫᱮᱭᱟ, "ᱵᱤᱴᱤ ᱵᱟᱦᱟ, ᱤᱧ ᱛᱮᱦᱮᱧ ᱫᱚᱢᱮ ᱡᱳᱨ ᱜᱮ ᱵᱤᱞᱤ ᱡᱚᱢ ᱥᱟᱱᱟᱧ ᱠᱟᱱᱟ᱾ ᱪᱮᱫ ᱟᱢ ᱪᱟᱞᱟᱣ ᱠᱟᱛᱮ ᱵᱷᱟᱹᱲᱤ ᱠᱷᱚᱱᱟᱜ ᱢᱤᱫᱴᱟᱝ ᱵᱤᱞᱤᱢ ᱟᱹᱜᱩᱭᱟᱹᱧᱟ?" ᱪᱮᱫ? ᱤᱧ ᱪᱮᱫᱟᱜ ᱱᱚᱣᱟ ᱠᱟᱹᱢᱤ ᱟᱹᱵᱤᱱ ᱨᱤᱱᱴᱤ ᱵᱟᱝᱠᱷᱟᱱ ᱡᱚᱱ ᱵᱟᱹᱵᱤᱱ ᱢᱮᱱ ᱫᱟᱲᱮᱭᱟᱜᱼᱟ? ᱩᱱᱠᱤᱱ ᱵᱟᱱᱟ ᱦᱚᱲ ᱜᱮᱰᱮ ᱟᱥᱮᱱ ᱠᱤᱱ ᱪᱟᱞᱟᱣ ᱟᱠᱟᱱᱟ ᱱᱟᱹᱭ ᱫᱷᱟᱨᱮ ᱛᱮ᱾ ᱪᱮᱫ ᱟᱢ ᱪᱟᱞᱟᱣ ᱞᱮᱱᱠᱷᱟᱱ ᱡᱟᱦᱟᱱᱟᱜ ᱯᱨᱚᱵᱞᱮᱢ ᱢᱮᱱᱟᱜᱼᱟ? ᱵᱟᱝᱟ, ᱵᱟᱝᱟ᱾ ᱟᱪᱪᱷᱟ, ᱴᱷᱤᱠ ᱜᱮᱭᱟ, ᱤᱧ ᱪᱟᱞᱟᱣ ᱠᱟᱛᱮᱧ ᱟᱹᱜᱩᱭᱟ᱾ ᱨᱤᱱᱴᱤ ᱡᱚᱠᱷᱚᱱᱮ ᱪᱟᱞᱟᱣ ᱮᱱᱟᱭ ᱵᱤᱞᱤ ᱟᱹᱜᱩ, ᱚᱸᱰᱮ ᱵᱚᱨᱥᱮ ᱨᱮ ᱢᱤᱫᱴᱟᱝ ᱥᱚᱱᱟ ᱨᱮᱱᱟᱜ ᱵᱤᱞᱤ ᱧᱮᱞ ᱠᱮᱜᱼᱟ᱾ ᱦᱮᱸ? ᱥᱚᱱᱟ ᱨᱮᱱᱟᱜ ᱵᱤᱞᱤ? ᱪᱮᱫᱟᱜ ᱥᱮ ᱵᱟᱝ ᱱᱚᱣᱟ ᱫᱚ ᱤᱧ ᱴᱷᱮᱱᱤᱧ ᱫᱚᱦᱚᱭᱟ᱾ ᱡᱚᱱ ᱫᱚ ᱱᱚᱣᱟ ᱠᱚᱫᱚ ᱢᱤᱫᱴᱟᱝ ᱫᱟᱨᱮ ᱠᱷᱚᱱ ᱩᱠᱩ ᱟᱛᱮ ᱧᱮᱞᱮᱫ ᱛᱟᱦᱮᱱᱟᱭ ᱟᱨ ᱩᱱᱤ ᱫᱚ ᱥᱤᱫᱷᱟᱹ ᱥᱮᱱ ᱟᱛᱮ ᱨᱟᱡᱟ ᱴᱷᱮᱱ ᱡᱷᱚᱛᱚ ᱠᱟᱛᱷᱟᱭ ᱞᱟᱹᱭ ᱠᱮᱜᱼᱟ᱾ ᱨᱟᱡᱟ ᱟᱨ ᱢᱤᱫᱴᱟᱝ ᱥᱚᱱᱟ ᱨᱮᱱᱟᱜ ᱵᱤᱞᱤ ᱮᱢᱟᱫᱮᱭᱟ ᱟᱨ ᱱᱤᱛᱚᱜ ᱫᱚ ᱚᱱᱟ ᱵᱤᱞᱤ ᱟᱹᱜᱩ ᱫᱚ ᱵᱟᱦᱟᱭ ᱵᱷᱮᱡᱟ ᱠᱮᱫᱮᱭᱟᱭ᱾ ᱵᱟᱦᱟ ᱦᱚᱸ ᱚᱱᱟ ᱵᱤᱞᱤ ᱧᱟᱢ ᱠᱮᱜᱼᱟᱭ ᱟᱨ ᱡᱟᱦᱟᱸ ᱞᱮᱠᱟᱭ ᱧᱟᱢ ᱠᱮᱜᱼᱟ, ᱩᱱᱤ ᱫᱚ ᱤᱫᱤᱭᱟᱛᱮ ᱚᱱᱟ ᱵᱤᱞᱤ ᱫᱚ ᱨᱟᱡᱟᱭ ᱮᱢᱟᱫᱮᱭᱟᱭ᱾ ᱨᱟᱡᱟ ᱚᱱᱟ ᱧᱮᱞ ᱟᱛᱮ ᱟᱹᱰᱤ ᱡᱳᱨᱮ ᱠᱩᱥᱤᱭᱮᱱᱟ᱾ ᱥᱟᱹᱨᱤᱜᱮ ᱵᱤᱴᱤ, ᱟᱢᱟᱜ ᱫᱚ ᱟᱹᱰᱤ ᱱᱤᱨᱚᱲ ᱢᱚᱱᱮ ᱠᱟᱱᱟ᱾ ᱱᱚᱣᱟ ᱵᱤᱞᱤ ᱫᱚ ᱟᱢ ᱴᱷᱮᱱ ᱜᱮ ᱫᱚᱦᱚᱭ ᱢᱮ᱾ ᱨᱟᱡᱟ ᱫᱚ ᱟᱨᱦᱚᱸ ᱫᱚᱥᱨᱟ ᱡᱚᱱᱮ ᱦᱚᱦᱚ ᱟᱫᱮᱭᱟᱭ ᱟᱨ ᱵᱟᱦᱟᱭᱤᱡ ᱜᱷᱚᱲᱟ ᱮᱢᱟᱛᱮ ᱢᱤᱫᱴᱟᱝ ᱠᱟᱹᱢᱤ ᱵᱷᱮᱡᱟ ᱠᱮᱫᱮᱭᱟ᱾ ᱫᱚᱥᱟᱨ ᱦᱤᱞᱳᱜ ᱨᱟᱡᱟ ᱩᱱᱠᱤᱱ ᱵᱟᱱᱟᱨ ᱠᱩᱲᱤ ᱜᱤᱫᱽᱨᱟᱹᱭ ᱦᱚᱦᱚᱣᱟᱫ ᱠᱤᱱᱟ᱾ ᱵᱤᱴᱤ ᱵᱟᱦᱟ, ᱛᱮᱦᱮᱧ ᱤᱧᱤᱡ ᱦᱚᱯᱚᱱ ᱥᱟᱶ ᱟᱹᱵᱤᱱᱟᱜ ᱵᱟᱯᱞᱟ᱾ ᱛᱚᱵᱮ ᱟᱹᱵᱤᱱᱤᱡ ᱵᱟᱵᱟ ᱢᱟ ᱟᱹᱰᱤ ᱢᱟᱨᱟᱝ ᱵᱮᱵᱚᱥᱟᱭᱤ ᱛᱟᱦᱮᱸ ᱠᱟᱱᱟᱭ, ᱚᱱᱟ ᱥᱟᱶᱛᱮ ᱩᱱᱤ ᱟᱹᱰᱤ ᱢᱟᱨᱟᱝ ᱥᱮᱨᱮᱧᱤᱡ ᱦᱚᱸᱭ ᱛᱟᱦᱮᱸ ᱠᱟᱱᱟᱭ᱾ ᱩᱱᱤ ᱞᱟᱹᱭᱮᱫ ᱛᱟᱦᱮᱱᱟᱭ ᱟᱹᱵᱤᱱᱟᱜ ᱟᱲᱟᱝ ᱨᱮᱦᱚᱸ ᱟᱡ ᱞᱮᱠᱟᱜᱮ ᱡᱟᱫᱩ ᱢᱮᱱᱟᱜᱼᱟ᱾ ᱢᱟᱥᱮ ᱛᱚᱵᱮ ᱛᱮᱦᱮᱧ ᱢᱤᱫᱴᱟᱝ ᱥᱮᱨᱮᱧ ᱟᱛᱮ ᱟᱸᱡᱚᱢ ᱟᱹᱞᱤᱧ ᱵᱤᱱ᱾ ᱪᱮᱫ? ᱤᱧ? ᱪᱮᱫᱟᱜ ᱵᱟᱹᱵᱤᱱ ᱥᱮᱨᱮᱧ ᱫᱟᱲᱮᱭᱟᱜᱼᱟ? ᱦᱮᱸ? ᱟᱹᱵᱤᱱᱤᱡ ᱫᱟᱥᱤ ᱢᱟ ᱟᱹᱰᱤ ᱱᱟᱯᱟᱭᱮ ᱥᱮᱨᱮᱧᱮᱜᱼᱟ᱾ ᱥᱮ ᱥᱟᱹᱨᱤ ᱠᱟᱛᱷᱟ ᱫᱚ ᱱᱚᱣᱟ ᱠᱟᱱᱟ, ᱟᱹᱵᱤᱱ ᱫᱚ ᱟᱡᱤᱡ ᱫᱟᱥᱤ ᱠᱟᱱᱟ ᱵᱤᱱ, ᱟᱡ ᱫᱚ ᱟᱹᱵᱤᱱᱤᱡ ᱢᱟᱞᱠᱤᱱ, ᱟᱹᱵᱤᱱ ᱜᱮ ᱯᱟᱞᱮᱱ ᱮᱲᱮ ᱵᱤᱱ ᱞᱟᱹᱭᱮᱜᱼᱟ᱾ ᱟᱹᱵᱤᱱ ᱱᱚᱣᱟ ᱪᱮᱫ ᱵᱤᱱ ᱞᱟᱹᱭᱟ? ᱟᱹᱞᱤᱧ ᱜᱮᱞᱤᱧ ᱵᱟᱦᱟ ᱠᱟᱱᱟ᱾ ᱛᱷᱤᱨᱚᱜ ᱢᱮ, ᱮᱲᱮ ᱟᱞᱚᱢ ᱞᱟᱹᱭᱟ᱾ ᱟᱢ ᱪᱮᱫ ᱵᱚᱨᱥᱮ ᱨᱮ ᱥᱚᱱᱟ ᱨᱮᱱᱟᱜ ᱵᱤᱞᱤ ᱵᱟᱢ ᱧᱟᱢ ᱞᱮᱫ ᱛᱟᱦᱮᱸᱱ? ᱥᱚᱱᱟ ᱨᱮᱱᱟᱜ ᱵᱤᱞᱤ? ᱟᱨ ᱴᱷᱤᱠ ᱩᱱ ᱥᱚᱢᱚᱭ ᱡᱚᱱ ᱵᱟᱦᱟ ᱟᱡ ᱟᱭᱳ ᱟᱹᱜᱩ ᱟᱛᱮ ᱥᱮᱴᱮᱨ ᱮᱱᱟᱭ᱾ ᱵᱟᱦᱟ ᱟᱡ ᱟᱭᱳ ᱧᱮᱞ ᱟᱛᱮ ᱨᱤᱱᱴᱤᱭᱟᱜ ᱵᱚᱦᱚᱜ ᱟᱹᱪᱩᱨ ᱮᱦᱚᱵ ᱮᱱᱟ᱾ ᱪᱮᱞᱮ ᱨᱤᱱᱴᱤ, ᱵᱚᱦᱚᱜ ᱟᱹᱪᱩᱨᱮᱱ ᱛᱟᱢᱟ ᱥᱮ? ᱡᱟᱦᱟᱸ ᱛᱤᱱᱟᱹᱝ ᱮᱲᱮᱢ ᱨᱚᱲ ᱨᱮᱦᱚᱸ ᱢᱤᱫ ᱫᱤᱱ ᱦᱤᱞᱳᱜ ᱵᱟᱝ ᱢᱤᱫ ᱫᱤᱱ ᱦᱤᱞᱳᱜ ᱫᱚ ᱥᱟᱹᱨᱤ ᱠᱟᱛᱷᱟ ᱫᱚ ᱥᱚᱫᱚᱨᱚᱜ ᱜᱮᱭᱟ᱾ ᱚᱱᱟ ᱪᱤᱠᱟᱹ ᱮᱲᱮ ᱫᱚ ᱟᱞᱚᱯᱮ ᱨᱚᱲᱟ᱾ ᱟᱨᱮ ᱮ ᱥᱤᱯᱟᱦᱤ ᱠᱚ, ᱚᱠᱟᱨᱮ ᱢᱮᱱᱟᱜ ᱯᱮᱭᱟ ᱭᱳᱭ? ᱦᱤᱡᱩᱜ ᱯᱮ, ᱱᱩᱭ ᱮᱲᱮ ᱨᱚᱲ ᱠᱩᱲᱤ ᱫᱚ ᱤᱫᱤᱭᱮ ᱯᱮ ᱟᱨ ᱡᱮᱞ ᱵᱷᱤᱛᱤᱨ ᱨᱮ ᱵᱚᱱᱫ ᱟᱛᱮ ᱫᱚᱦᱚᱭᱮ ᱯᱮ᱾ ᱨᱤᱱᱴᱤ ᱡᱟᱦᱟᱸ ᱛᱤᱱᱟᱹᱜ ᱤᱠᱟᱹᱭ ᱠᱚᱭ ᱠᱮᱫ ᱨᱮᱦᱚᱸ ᱨᱟᱡᱟ ᱟᱡᱟᱜ ᱠᱟᱛᱷᱟ ᱵᱟᱭ ᱟᱸᱡᱚᱢ ᱞᱮᱫᱼᱟᱭ ᱟᱨ ᱩᱱᱤ ᱫᱚ ᱡᱮᱞ ᱛᱮ ᱵᱷᱮᱡᱟ ᱠᱮᱫᱮᱭᱟᱭ᱾ ᱟᱨ ᱵᱟᱦᱟ ᱴᱷᱮᱱ ᱠᱷᱚᱱᱟᱜ ᱤᱠᱟᱹ ᱠᱚᱭ ᱟᱛᱮ ᱟᱡᱤᱡ ᱦᱚᱯᱚᱱᱟᱜ ᱵᱟᱯᱞᱟ ᱵᱟᱦᱟ ᱥᱟᱶ ᱮ ᱠᱚᱨᱟᱣ ᱠᱮᱫᱼᱟ᱾ ᱵᱟᱹᱦᱩᱭᱳ, ᱟᱹᱵᱤᱱ ᱪᱮᱫ ᱤᱧ ᱚᱱᱟ ᱥᱮᱨᱮᱧ ᱵᱤᱱ ᱟᱸᱡᱚᱢᱟᱹᱧᱟ, ᱡᱟᱦᱟᱸᱭ ᱟᱹᱵᱤᱱ ᱜᱟᱹᱲᱟᱹᱭ ᱠᱚᱵᱤᱱ ᱥᱮᱨᱮᱧ ᱟᱠᱚ ᱛᱟᱦᱮᱸᱱ? ᱞᱟᱹᱞᱟᱹᱭ ᱵᱟᱝ ᱵᱩᱜᱤᱭᱟ, ᱮᱲᱮ ᱟᱞᱚᱯᱮ ᱞᱟᱹᱭᱟ᱾ ᱮᱲᱮ ᱞᱟᱹᱭ ᱞᱮᱠᱷᱟᱱ ᱫᱚ ᱦᱚᱲ ᱠᱚ ᱵᱟᱹᱜᱤ ᱜᱮᱭᱟ᱾ ᱤᱱᱟᱹ ᱯᱚᱨᱮᱛᱮ ᱵᱟᱦᱟ ᱟᱹᱰᱤ ᱨᱟᱹᱥᱠᱟᱹ ᱨᱮ ᱟᱡ ᱡᱟᱶᱟᱭ ᱚᱲᱟᱜ ᱨᱮ ᱛᱟᱦᱮᱸᱭᱮᱱᱟᱭ᱾ ᱱᱚᱰᱮ ᱠᱷᱚᱱ ᱵᱚᱱ ᱪᱮᱫ ᱠᱮᱜᱼᱟ, ᱮᱲᱮ ᱨᱚᱲ ᱵᱟᱝ ᱵᱷᱟᱹᱜᱤᱭᱟ᱾